ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱢᱟᱛᱣᱟᱨ ᱥᱮᱨᱮᱧ᱾ ᱥᱮᱨᱮᱧ ᱨᱮᱫᱚ ᱫᱩᱞᱟᱹᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱥᱚᱨᱮᱱ ᱟᱨ ᱥᱟᱶᱛᱮᱱ ᱠᱚᱣᱟᱜ ᱢᱟᱛᱣᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱫᱩᱞᱟᱹᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱠᱮᱱᱫᱨᱤᱭᱚ ᱯᱚᱨᱤᱵᱮᱥ ᱢᱚᱱᱛᱨᱤ ᱢᱟᱱᱚᱛᱟᱱ ᱵᱷᱩᱯᱮᱱᱫᱚᱨ ᱡᱟᱫᱚᱵ ᱢᱮᱱ ᱟᱠᱟᱫᱟᱭ, ᱠᱚᱝᱜᱨᱮᱥ ᱥᱟᱶᱛᱮ ᱠᱤᱪᱷᱩ ᱨᱟᱡᱽᱟᱹᱨᱤ ᱫᱚᱞ ᱟᱨᱟᱵᱚᱞᱤ ᱵᱩᱨᱩ ᱥᱮ ᱯᱟᱦᱟᱲ ᱱᱤᱭᱮ ᱥᱩᱯᱨᱤᱢ ᱠᱳᱨᱴ ᱟᱜ ᱨᱟᱭ ᱤᱫᱤ ᱠᱟᱛᱮ ᱵᱮᱵᱟᱹᱲᱤᱡ ᱥᱮ ᱵᱤᱵᱷᱨᱟᱱᱛᱤ ᱠᱚ ᱥᱤᱨᱡᱟᱹᱣ ᱮᱫᱟ᱾ ᱤᱪᱪᱷᱟᱹ ᱠᱟᱛᱮ ᱜᱮ ᱥᱩᱯᱨᱤᱢ ᱠᱳᱨᱴ ᱟᱜ ᱨᱟᱭ ᱵᱷᱩᱞ ᱠᱚ ᱵᱮᱠᱠᱷᱟᱭᱮᱫᱟ᱾ ᱟᱠᱚᱣᱟᱜ ᱥᱟᱨᱛᱷᱚ ᱵᱟᱹᱡᱟᱹᱭ ᱞᱟᱹᱜᱤᱫ ᱛᱮ ᱱᱚᱣᱟ ᱨᱟᱡᱽᱟᱹᱨᱤ ᱦᱟᱹᱛᱭᱟᱹᱨ ᱦᱤᱥᱟᱹᱵ ᱛᱮᱠᱚ ᱵᱮᱣᱦᱟᱨᱮᱫ ᱠᱟᱱᱟ᱾ ᱫᱤᱥᱩᱣᱟᱹ ᱠᱚ ᱵᱤᱨᱳᱫᱷᱤ ᱠᱚᱣᱟᱜ ᱱᱚᱣᱟ ᱵᱟᱹᱲᱤᱡ ᱯᱨᱚᱪᱟᱨ ᱨᱮ ᱟᱞᱚ ᱠᱚ ᱵᱤᱵᱷᱨᱟᱱᱛᱚᱜ ᱢᱟ, ᱚᱱᱟᱭ ᱟᱨᱫᱟᱥ ᱟᱠᱟᱫᱟ᱾ ᱠᱮᱱᱫᱨᱤᱭᱚ ᱪᱟᱥ ᱰᱤᱯᱟᱨᱴ ᱢᱚᱱᱛᱨᱤ ᱢᱟᱱᱚᱛᱟᱱ ᱥᱤᱵᱨᱟᱡᱽ ᱥᱤᱝ ᱪᱳᱣᱦᱟᱱ ᱢᱮᱱ ᱟᱠᱟᱫᱟᱭ, ᱵᱤᱠᱚᱥᱤᱛᱚ ᱵᱷᱟᱨᱚᱛ ᱡᱤ ᱨᱟᱢ ᱡᱤ ᱯᱨᱚᱠᱚᱞᱯᱚ ᱨᱮ ᱠᱮᱱᱫᱨᱚ 86,000 ᱠᱟᱨᱳᱲ ᱴᱟᱠᱟ ᱵᱟᱫᱟᱞ ᱛᱮ ᱯᱨᱟᱭ 95,000 ᱠᱟᱨᱳᱲ ᱴᱟᱠᱟᱭ ᱵᱟᱠᱷᱨᱟᱣ ᱟᱠᱟᱫᱟ᱾ ᱱᱚᱣᱟ ᱯᱨᱚᱠᱚᱞᱯᱚ ᱟᱛᱳ ᱮᱞᱟᱠᱟ ᱨᱮ ᱠᱟᱹᱢᱤᱭᱟᱹ ᱴᱷᱟᱶ ᱨᱮ ᱞᱟᱹᱜᱤᱫ ᱛᱮ ᱥᱚᱨᱠᱟᱨᱟᱜ ᱛᱷᱟᱹᱭᱤ ᱢᱤᱫ ᱯᱟᱱᱛᱷᱟ᱾ ᱫᱤᱥᱚᱢ ᱜᱚᱢᱠᱮ ᱱᱚᱣᱟ ᱟᱹᱭᱤᱱ ᱨᱮ ᱥᱟᱭ ᱮ ᱮᱢ ᱟᱠᱟᱫᱟ, ᱚᱱᱟᱛᱮ ᱵᱤᱫᱷᱤᱵᱚᱫᱽᱫᱷᱚ ᱢᱚᱡᱩᱨᱤ ᱠᱟᱹᱢᱤᱭᱟᱹ ᱴᱷᱟᱶ ᱨᱮᱱᱟᱜ ᱜᱮᱨᱮᱱᱴᱤ 125 ᱫᱤᱱ ᱫᱷᱟᱹᱵᱤᱡ ᱛᱮ ᱵᱟᱲᱦᱟᱣ ᱟᱠᱟᱱᱟ᱾ ᱥᱩᱱᱟᱹᱱᱤ ᱯᱨᱚᱠᱨᱤᱭᱟ ᱱᱟᱭ ᱱᱟᱯᱟᱭ ᱛᱮ ᱟᱨ ᱱᱚᱛᱷᱤ ᱡᱟᱪᱟᱭ ᱞᱟᱦᱟᱛᱮ ᱟᱹᱭᱫᱟᱹᱨ ᱮᱢ ᱠᱟᱛᱮ ᱵᱟᱪᱷᱚᱱ ᱠᱚᱢᱤᱥᱚᱱᱟᱜ ᱩᱫᱽᱡᱳᱜᱽ ᱛᱮ ᱛᱮᱦᱮᱧ ᱢᱟᱭᱠᱨᱳ ᱚᱵᱡᱟᱨᱵᱷᱟᱨ ᱠᱚᱣᱟᱜ ᱛᱟᱹᱞᱤᱢ ᱮᱢᱚᱜ ᱯᱚᱨᱵᱚ ᱮᱛᱚᱦᱚᱵ ᱟᱠᱟᱱᱟ᱾ ᱱᱚᱡᱨᱩᱞ ᱢᱚᱧᱪᱚ ᱨᱮ ᱵᱟᱨ ᱫᱚᱯᱷᱟ ᱛᱮ 4,500 ᱵᱮᱥᱤ ᱡᱚᱱᱟ ᱢᱟᱭᱠᱨᱳ ᱚᱵᱡᱟᱨᱵᱷᱟᱨ ᱠᱚ ᱱᱚᱣᱟ ᱯᱚᱨᱵᱚ ᱨᱮ ᱥᱮᱴᱮᱨ ᱦᱮᱱᱟᱜ ᱠᱚᱣᱟ᱾ ᱥᱤᱤᱳ ᱫᱚᱯᱛᱚᱨ ᱨᱮᱱ ᱚᱯᱷᱤᱥᱟᱨ ᱠᱚᱦᱚᱸ ᱯᱚᱱᱚᱛ ᱢᱩᱠᱷᱤᱭᱟᱹ ᱵᱟᱪᱷᱱᱟᱣᱱᱤ ᱟᱫᱷᱤᱠᱟᱨᱤᱠ ᱢᱚᱱᱳᱡᱽ ᱠᱩᱢᱟᱨ ᱟᱜᱚᱨᱣᱟᱞ ᱦᱚᱸ ᱥᱮᱞᱮᱫᱚᱜ ᱠᱟᱱᱟ᱾ ᱵᱤᱥᱮᱥ ᱨᱳᱞ ᱚᱵᱡᱟᱨᱵᱷᱟᱨ ᱥᱩᱵᱨᱚᱛᱚ ᱜᱩᱯᱛᱚ ᱥᱟᱶᱛᱮ ᱮᱴᱟᱜ ᱠᱚᱦᱚᱸ ᱥᱮᱴᱮᱨ ᱠᱚ ᱛᱟᱦᱮᱸ ᱫᱟᱲᱮᱭᱟᱜᱼᱟ᱾ ᱵᱟᱨ ᱫᱚᱯᱷᱟ ᱛᱮ ᱪᱟᱞᱟᱜᱼᱟ ᱛᱟᱹᱞᱤᱢ ᱮᱢᱚᱜ ᱯᱚᱨᱵᱚ᱾ ᱞᱟᱹᱭ ᱛᱟᱞᱟ ᱞᱮᱠ ᱠᱟᱱᱟ, ᱢᱤᱫᱴᱟᱝ ᱵᱤᱫᱷᱟᱱ ᱥᱚᱵᱷᱟ ᱨᱮ ᱢᱤᱫ ᱡᱚᱱᱟ ᱤᱟᱨᱳ ᱟᱨ 10 ᱡᱚᱱᱟ ᱮᱤᱟᱨᱳ ᱥᱟᱶᱛᱮ ᱢᱟᱭᱠᱨᱳ ᱚᱵᱡᱟᱨᱵᱷᱟᱨ ᱠᱚ ᱛᱟᱦᱮᱱᱟ᱾ ᱥᱩᱱᱟᱹᱱᱤ ᱪᱷᱟᱰᱟ ᱦᱚᱸ ᱛᱩᱱᱩᱠᱷᱤᱭᱟᱹ ᱠᱟᱛᱮ ᱠᱚ ᱧᱮᱞᱟ ᱵᱷᱳᱴᱟᱨ ᱠᱚ ᱯᱟᱦᱴᱟ ᱠᱷᱚᱱ ᱡᱚᱢᱟ ᱟᱠᱟᱱ ᱱᱚᱛᱷᱤ ᱠᱚᱨᱮᱱᱟᱜ ᱵᱳᱭᱫᱷᱚᱛᱟ᱾ ᱯᱚᱛᱷᱚᱥᱨᱤ ᱨᱟᱥᱛᱟᱥᱨᱤ ᱯᱨᱚᱠᱚᱞᱯᱚ ᱟᱣᱛᱟᱨᱮ ᱛᱚᱸᱜᱮ ᱠᱟᱹᱣᱰᱤ ᱥᱮᱨᱢᱟ ᱨᱮ ᱯᱚᱱᱚᱛ ᱡᱟᱠᱟᱛ ᱨᱮ ᱯᱞᱟᱥᱴᱤᱠ ᱵᱚᱨᱡᱚ ᱵᱮᱣᱦᱟᱨ ᱠᱟᱛᱮ ᱯᱨᱟᱭ 1760 ᱠᱤᱞᱳᱢᱤᱴᱟᱨ ᱵᱤᱴᱩᱢᱤᱱᱟᱥ ᱨᱟᱥᱛᱟ ᱛᱮᱭᱟᱨ ᱠᱚᱨᱟᱣᱚᱜᱼᱟ᱾ ᱯᱚᱧᱪᱟᱭᱮᱛ ᱳ ᱜᱨᱟᱢᱳᱱᱱᱚᱭᱚᱱ ᱫᱚᱯᱛᱚᱨᱟᱜ ᱠᱷᱚᱵᱚᱨ ᱨᱮ ᱵᱟᱰᱟᱭ ᱟᱠᱟᱱᱟ, ᱱᱚᱣᱟ ᱞᱤᱥᱴ ᱨᱮ ᱞᱟᱯᱷᱟᱝ ᱨᱮ ᱦᱮᱱᱟᱭᱟ ᱩᱛᱛᱚᱨ 24 ᱯᱚᱨᱜᱚᱱᱟ, ᱫᱚᱥᱟᱨ ᱱᱚᱫᱤᱭᱟ, ᱛᱮᱥᱟᱨ ᱨᱮᱫᱚ ᱩᱛᱛᱚᱨ ᱫᱤᱱᱟᱡᱽᱯᱩᱨ ᱨᱮ᱾ ᱱᱚᱣᱟ ᱪᱷᱟᱰᱟ ᱦᱚᱸ ᱢᱩᱨᱥᱤᱫᱟᱵᱟᱫᱽ, ᱫᱟᱨᱡᱤᱞᱤᱝ, ᱡᱚᱞᱯᱟᱭᱜᱩᱲᱤ, ᱯᱩᱨᱵᱚ ᱵᱚᱨᱫᱷᱚᱢᱟᱱ ᱨᱮᱦᱚᱸ ᱛᱮᱭᱟᱨ ᱦᱩᱭᱩᱜᱼᱟ᱾ ᱥᱩᱫᱷᱩ ᱠᱳᱞᱠᱟᱛᱟ ᱵᱟᱫ ᱠᱟᱛᱮ ᱯᱚᱱᱚᱛ ᱨᱮᱭᱟᱜ ᱡᱷᱚᱛᱚᱢ ᱡᱮᱞᱟ ᱨᱮᱜᱮ ᱱᱚᱣᱟ ᱫᱷᱚᱨᱚᱱᱟᱜ ᱦᱚᱨ ᱰᱟᱦᱟᱨ ᱥᱮ ᱨᱟᱥᱛᱟ ᱛᱮᱭᱟᱨ ᱦᱩᱭᱩᱜᱼᱟ ᱢᱮᱱᱛᱮ ᱵᱟᱰᱟᱭ ᱟᱠᱟᱱᱟ᱾ ᱯᱚᱱᱚᱛ ᱥᱚᱨᱠᱟᱨ ᱫᱚ ᱥᱚᱨᱠᱟᱨᱤ ᱜᱚᱱᱚᱵᱚᱱᱴᱚᱱ ᱵᱮᱵᱚᱥᱛᱷᱟ ᱨᱮ ᱥᱚᱪᱪᱷᱚᱛᱟ ᱵᱟᱹᱡᱟᱹᱭ ᱫᱚᱦᱚᱭ ᱨᱮ ᱡᱮᱞᱟ ᱠᱷᱚᱱ ᱨᱮᱥᱚᱱ ᱫᱚᱠᱟᱱ ᱫᱷᱟᱹᱵᱤᱡ ᱛᱮ ᱯᱩᱱᱭᱟ ᱥᱛᱚᱨ ᱨᱮ ᱱᱚᱡᱚᱨᱫᱟᱨᱤ ᱠᱚᱢᱤᱴᱤᱭ ᱵᱮᱨᱮᱫ ᱟᱠᱟᱫᱟ᱾ ᱚᱱᱟ ᱫᱤᱥᱟᱹᱛᱮ ᱨᱟᱡᱽᱡᱚ ᱠᱷᱟᱫᱽᱫᱚ ᱱᱤᱨᱟᱯᱚᱛᱛᱟ ᱟᱹᱨᱤ ᱥᱮ ᱵᱤᱫᱷᱤ ᱟᱹᱨᱩ ᱯᱷᱮᱨᱟᱣ ᱞᱟᱹᱜᱤᱫ ᱛᱮ ᱢᱤᱫᱴᱟᱝ ᱠᱷᱚᱥᱲᱟ ᱱᱳᱴᱤᱥ ᱮ ᱥᱚᱫᱚᱨ ᱟᱠᱟᱫᱟ᱾ ᱯᱚᱱᱚᱛ ᱥᱚᱨᱠᱟᱨ ᱯᱟᱦᱴᱟ ᱠᱷᱚᱱ ᱥᱚᱫᱚᱨ ᱟᱠᱟᱱᱟ ᱱᱚᱣᱟ ᱠᱷᱚᱥᱲᱟ ᱪᱮᱛᱟᱱ ᱢᱚᱛᱟᱢᱚᱛ ᱟᱛᱟᱝ ᱛᱟᱭᱚᱢ ᱮᱱᱟ ᱪᱩᱲᱟᱹᱣᱱᱟ ᱱᱳᱴᱤᱥ ᱡᱟᱹᱨᱤᱜᱼᱟ᱾ ᱧᱤᱫᱟᱹ ᱟᱸᱜᱟ ᱞᱮᱱᱠᱷᱟᱱ ᱜᱮ ᱵᱚᱲᱚᱫᱤᱱ ᱡᱤᱥᱩ ᱠᱷᱨᱤᱥᱴᱚᱣᱟᱜ ᱩᱯᱮᱞ ᱥᱮ ᱟᱵᱤᱨᱵᱷᱟᱵ ᱫᱮᱞᱟ ᱫᱮᱞᱤ ᱨᱮ ᱛᱮᱦᱮᱧ ᱥᱤᱸᱜᱟᱹᱲ ᱠᱳᱞᱠᱟᱛᱟ ᱥᱟᱶ ᱥᱟᱶᱛᱮ ᱯᱚᱱᱚᱛ ᱨᱮᱭᱟᱜ ᱡᱩᱫᱟᱹ ᱡᱩᱫᱟᱹ ᱪᱟᱨᱪ ᱜᱤᱨᱡᱟᱹ ᱠᱚᱨᱮ ᱯᱨᱟᱨᱛᱷᱚᱱᱟ ᱟᱠᱷᱲᱟ ᱥᱟᱯᱲᱟᱣ ᱟᱠᱟᱱᱟ᱾ ᱠᱮᱨᱚᱞ ᱛᱟᱞᱟᱛᱮ ᱯᱨᱚᱵᱷᱩ ᱡᱤᱥᱩᱣᱟᱜ ᱥᱚᱨᱚᱱᱤᱭᱟ᱾ ᱱᱚᱣᱟ ᱞᱟᱥᱟᱲᱦᱮᱫ ᱛᱮ ᱪᱟᱨᱪ ᱜᱤᱨᱡᱟᱹ ᱠᱚ ᱱᱟᱱᱟ ᱦᱩᱱᱟᱹᱨ ᱟᱞᱚ ᱛᱮᱠᱚ ᱥᱟᱡᱟᱣ ᱟᱠᱟᱫᱟ᱾ ᱠᱳᱞᱠᱟᱛᱟ ᱨᱮᱭᱟᱜ ᱯᱟᱨᱠ ᱥᱴᱨᱤᱴ ᱨᱮ ᱛᱮᱦᱮᱧ ᱧᱤᱫᱟᱹ ᱵᱷᱤᱲ ᱥᱟᱢᱵᱲᱟᱣ ᱨᱮ ᱟᱹᱰᱤ ᱡᱳᱨ ᱱᱤᱨᱟᱯᱚᱛᱛᱟ ᱵᱮᱵᱚᱥᱛᱷᱟ ᱦᱟᱛᱟᱣ ᱟᱠᱟᱱᱟ᱾ ᱠᱚᱲᱟ ᱯᱩᱞᱤᱥᱤ ᱱᱚᱡᱚᱨᱫᱟᱨᱤ ᱦᱚᱸ ᱛᱟᱦᱮᱱ ᱠᱟᱱᱟ᱾ ᱵᱩᱨᱩ ᱴᱚᱴᱷᱟ ᱥᱮ ᱯᱟᱦᱟᱲ ᱨᱮ ᱜᱳᱨᱠᱷᱟ ᱟᱧᱪᱚᱞᱤᱠ ᱠᱷᱮᱨᱣᱟᱞ ᱡᱟᱦᱮᱨ ᱯᱟᱛᱷᱟᱢ ᱠᱩᱢᱩᱴ ᱦᱚᱛᱮᱛᱮ ᱥᱟᱯᱲᱟᱣ ᱞᱮᱱ ᱯᱟᱨᱚᱢᱮᱱ 22 ᱰᱤᱥᱮᱢᱵᱚᱨ 2025 ᱚᱛᱮ ᱢᱟᱦᱟ ᱦᱤᱞᱳᱜ ᱡᱷᱟᱲᱜᱨᱟᱢ ᱱᱟᱜᱟᱨ ᱨᱮᱭᱟᱜ ᱨᱚᱵᱤᱱᱫᱨᱚ ᱯᱟᱨᱠ ᱨᱮ 23 ᱟᱱᱟᱜ ᱯᱟᱹᱨᱥᱤ ᱡᱤᱛᱠᱟᱹᱨ ᱢᱟᱦᱟ ᱥᱟᱶᱛᱮ ᱚᱞᱪᱤᱠᱤ ᱢᱤᱥᱚᱱ ᱨᱮᱱᱟᱜ 100 ᱥᱮᱨᱢᱟ ᱠᱷᱮᱨᱣᱟᱞ ᱡᱟᱦᱮᱨ ᱯᱟᱛᱷᱟᱢ ᱠᱩᱢᱩᱴᱟᱜ ᱥᱩᱵᱩᱫᱤᱭᱟᱹ ᱫᱤᱞᱜᱟᱹᱲᱤᱭᱟᱹ ᱟᱹᱭᱩᱨ ᱛᱮ ᱟᱹᱰᱤ ᱡᱟᱠ ᱡᱚᱢᱚᱠ ᱥᱟᱺᱦᱤᱡ ᱥᱩᱥᱟᱹᱨ ᱥᱟᱹᱨᱤᱭᱮᱱᱟ᱾ ᱥᱟᱜᱟᱞ ᱥᱟᱜᱟᱞ ᱥᱚᱸᱜᱮ ᱫᱤᱥᱩᱣᱟᱹ ᱠᱚ ᱡᱷᱟᱲᱜᱨᱟᱢ ᱨᱮᱱᱟᱜ ᱥᱤᱫᱩ ᱠᱟᱹᱱᱦᱩ ᱢᱳᱲ ᱠᱷᱚᱱ ᱛᱩᱢᱫᱟᱜ ᱴᱟᱢᱟᱠ, ᱨᱮᱜᱽᱲᱟ, ᱡᱷᱟᱹᱭ, ᱠᱚᱨᱛᱟᱞ ᱫᱩᱲᱠᱟᱹᱣ ᱠᱟᱛᱮ ᱯᱟᱹᱨᱥᱤ ᱡᱤᱛᱠᱟᱹᱨ ᱨᱮᱱᱟᱜ ᱦᱩᱞᱥᱟᱹᱭ ᱟᱲᱟᱝ ᱛᱟᱨᱠᱚ ᱠᱟᱛᱮ ᱰᱟᱦᱟᱨ ᱰᱟᱦᱟᱨ ᱛᱮ ᱛᱟᱲᱟᱢ ᱠᱟᱛᱮ ᱨᱚᱵᱤᱱᱫᱨᱚ ᱯᱟᱨᱠ ᱨᱮᱠᱚ ᱥᱮᱴᱮᱨ ᱞᱮᱱᱟ᱾ ᱱᱚᱣᱟ ᱩᱫᱽᱜᱟᱹᱣᱟᱱ ᱫᱤᱥᱟᱹ ᱩᱫᱩᱜᱟᱱ ᱯᱟᱹᱨᱥᱤ ᱡᱤᱛᱠᱟᱹᱨ ᱢᱟᱦᱟ ᱢᱟᱱᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱚᱱᱚᱞᱤᱭᱟᱹ ᱥᱤᱠᱠᱷᱟ ᱨᱚᱛᱱᱚ ᱦᱟᱢᱮᱴᱤᱭᱟᱹ ᱢᱟᱱᱚᱛᱟᱱ ᱴᱩᱨᱤᱭᱟᱹᱪᱟᱸᱫᱽ ᱵᱟᱥᱠᱮ, ᱥᱟᱦᱤᱛᱭᱚ ᱮᱠᱟᱫᱮᱢᱤ ᱥᱤᱨᱯᱟᱹ ᱦᱟᱢᱮᱴᱤᱭᱟᱹ ᱢᱟᱱ ᱠᱨᱤᱥᱱᱚ ᱯᱨᱚᱥᱟᱫᱽ ᱦᱟᱸᱥᱫᱟ, ᱮᱰᱵᱷᱳᱠᱮᱴ ᱢᱟᱱ ᱢᱚᱝᱜᱚᱞ ᱪᱚᱸᱫᱽᱨᱚ ᱥᱚᱨᱮᱱ, ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱮᱱ ᱯᱟᱨᱥᱮᱛ ᱢᱟᱱ ᱞᱚᱠᱠᱷᱚᱱ ᱠᱤᱥᱠᱩ, ᱫᱤᱞᱜᱟᱹᱨᱤᱭᱟᱹ ᱥᱩᱥᱟᱹᱨᱤᱭᱟᱹ ᱢᱟᱪᱮᱛ ᱫᱷᱚᱱᱟᱨᱟᱢ ᱢᱩᱨᱢᱩ, ᱟᱥᱮᱠᱟ ᱯᱚᱥᱪᱤᱢᱤ ᱯᱟᱹᱛᱷᱨᱤ ᱠᱷᱚᱲᱜᱚᱯᱩᱨ ᱪᱟᱸᱜᱟ ᱨᱤᱱᱤᱡ ᱥᱩᱛᱨᱮᱛ ᱜᱚᱢᱠᱮ ᱢᱟᱱ ᱵᱤᱱᱳᱫ ᱢᱟᱱᱰᱤ, ᱠᱷᱮᱨᱣᱟᱞ ᱡᱟᱦᱮᱨ ᱯᱟᱛᱷᱟᱢ ᱠᱩᱢᱩᱴ ᱨᱮᱱ ᱫᱤᱞᱜᱟᱹᱨᱤᱭᱟᱹ ᱟᱹᱭᱩᱨᱤᱭᱟᱹ ᱢᱟᱱ ᱜᱩᱨᱩᱯᱚᱫᱚ ᱢᱩᱨᱢᱩ, ᱞᱟᱞᱪᱟᱸᱫᱽ ᱢᱩᱨᱢᱩ, ᱥᱚᱢᱚᱨ ᱢᱩᱨᱢᱩ, ᱢᱟᱱᱚᱛᱤᱭᱟᱹ ᱢᱟᱠᱩᱨᱟᱱᱤ ᱥᱚᱨᱮᱱ, ᱩᱠᱤᱞ ᱥᱚᱨᱮᱱ ᱥᱟᱶᱛᱮ ᱠᱷᱮᱨᱣᱟᱞ ᱡᱟᱦᱮᱨ ᱯᱟᱛᱷᱟᱢ ᱠᱩᱢᱩᱴ ᱨᱮᱱ ᱥᱩᱛᱨᱮᱛ, ᱥᱟᱦᱤᱛᱭᱚ ᱮᱠᱟᱫᱮᱢᱤ ᱥᱤᱨᱯᱟᱹ ᱦᱟᱢᱮᱴᱤᱭᱟᱹ ᱢᱟᱱᱚᱛᱟᱱ ᱱᱤᱨᱚᱧᱡᱚᱱ ᱦᱟᱸᱥᱫᱟ ᱥᱟᱶᱛᱮ ᱛᱟᱦᱮᱸ ᱠᱟᱱᱟᱭ ᱯᱚᱫᱽᱫᱚᱥᱨᱤ ᱵᱚᱝᱜᱚ ᱵᱤᱵᱷᱩᱥᱚᱱ ᱥᱟᱦᱤᱛᱭᱚ ᱮᱠᱟᱫᱮᱢᱤ ᱥᱤᱨᱯᱟᱹ ᱛᱮ ᱡᱷᱟᱨ ᱡᱷᱟᱨᱟᱣ ᱟᱠᱟᱱ ᱢᱟᱱᱚᱛᱟᱱ ᱠᱷᱮᱨᱣᱟᱞ ᱥᱚᱨᱮᱱ᱾ ᱱᱚᱣᱟ ᱟᱠᱷᱲᱟ ᱨᱮ ᱥᱟᱱᱛᱟᱞᱤ ᱯᱟᱹᱨᱥᱤ ᱦᱟᱨᱟᱵᱩᱨᱩᱭ ᱟᱨ ᱚᱞᱪᱤᱠᱤ ᱪᱷᱟᱨᱟᱣ ᱯᱟᱥᱱᱟᱣ ᱨᱮ ᱚᱥᱟᱢᱵᱷᱮᱲ ᱮᱱᱮᱢ ᱠᱷᱟᱹᱛᱤᱨ ᱯᱮᱭᱟ ᱜᱟᱹᱠᱷᱩᱲᱤᱭᱟᱹ ᱢᱟᱱᱚᱛᱟᱱ ᱠᱮᱥᱚᱵ ᱪᱚᱱᱫᱨᱚ ᱥᱚᱨᱮᱱ, ᱥᱩᱫᱚᱨᱥᱚᱱ ᱦᱮᱢᱵᱨᱚᱢ ᱟᱨ ᱤᱱᱫᱨᱚᱡᱤᱛ ᱢᱟᱱᱰᱤ ᱛᱟᱠᱚ ᱢᱟᱱᱚᱛ ᱥᱟᱨᱦᱟᱣ ᱠᱟᱛᱮ ᱠᱷᱮᱨᱣᱟᱞ ᱡᱟᱦᱮᱨ ᱯᱟᱛᱷᱟᱢ ᱠᱩᱢᱩᱴ ᱯᱟᱦᱴᱟ ᱠᱷᱚᱱ ᱯᱟᱹᱨᱥᱤ ᱞᱟᱹᱣᱲᱤᱭᱟᱹ ᱟᱺᱜᱤᱵᱷᱟᱨ ᱠᱚ ᱜᱚᱜ ᱟᱫ ᱠᱚᱣᱟ ᱢᱮᱱᱛᱮ ᱥᱩᱛᱨᱮᱛ ᱜᱚᱢᱠᱮ ᱱᱤᱨᱚᱧᱡᱚᱱ ᱦᱟᱸᱥᱫᱟᱭ ᱵᱟᱲᱟᱭ ᱦᱚᱪᱚ ᱟᱠᱟᱫ ᱞᱮᱭᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱵᱟᱵᱩᱞᱟᱞ ᱥᱚᱨᱮᱱ ᱟᱨ ᱥᱟᱶᱛᱮᱱ ᱠᱚ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ PM ᱥᱩᱨᱭᱟᱜᱷᱚᱨ ᱢᱩᱯᱷᱛ ᱵᱤᱡᱽᱞᱤ ᱭᱳᱡᱚᱱᱟ ᱵᱟᱵᱚᱛ ᱛᱷᱩᱛᱤ᱾ ᱛᱷᱩᱛᱤᱭᱮᱫᱟᱭ ᱜᱩᱨᱩᱯᱚᱫᱚ ᱥᱚᱨᱮᱱ᱾ ᱯᱨᱚᱫᱷᱟᱱ ᱢᱚᱱᱛᱨᱤ ᱥᱩᱨᱡᱚ ᱜᱷᱚᱨ ᱢᱩᱯᱷᱛ ᱵᱤᱡᱽᱞᱤ ᱡᱳᱡᱚᱱᱟ᱾ ᱟᱵᱚᱣᱟᱜ ᱫᱤᱱᱟᱹᱢ ᱫᱤᱱ ᱨᱮᱭᱟᱜ ᱡᱤᱭᱚᱱ ᱨᱮ ᱵᱤᱡᱽᱞᱤ ᱨᱮᱭᱟᱜ ᱵᱮᱣᱦᱟᱨ ᱫᱚ ᱢᱤᱫ ᱡᱟᱹᱨᱩᱲᱟᱱᱟᱜ ᱜᱮ ᱠᱟᱱᱟ᱾ ᱟᱵᱚ ᱥᱟᱱᱟᱢ ᱠᱚᱣᱟᱜ ᱚᱲᱟᱜ ᱨᱮᱜᱮ ᱞᱟᱭᱤᱴ, ᱯᱷᱮᱱ ᱠᱷᱚᱱ ᱮᱦᱚᱵ ᱠᱟᱛᱮ ᱢᱳᱵᱟᱭᱤᱞ, ᱞᱮᱯᱴᱚᱯ ᱮᱢᱟᱱ ᱥᱟᱱᱟᱢ ᱞᱮᱠᱟᱱ ᱵᱮᱣᱦᱟᱨ ᱡᱤᱱᱤᱥ ᱨᱮᱜᱮ ᱵᱤᱡᱽᱞᱤ ᱨᱮᱭᱟᱜ ᱫᱚᱨᱠᱟᱨ ᱥᱮ ᱞᱟᱹᱠᱛᱤᱭᱟᱱᱟ᱾ ᱚᱱᱟ ᱥᱟᱶᱛᱮ ᱵᱤᱡᱽᱞᱤ ᱪᱮᱛᱟᱱ ᱠᱷᱚᱨᱚᱪ ᱦᱚᱸ ᱫᱤᱱ ᱠᱮ ᱫᱤᱱ ᱵᱟᱲᱦᱟᱣ ᱪᱟᱞᱟᱜ ᱠᱟᱱᱟ᱾ ᱱᱚᱣᱟ ᱠᱚ ᱠᱟᱛᱷᱟ ᱩᱭᱦᱟᱹᱨ ᱠᱟᱛᱮ ᱜᱮ ᱵᱷᱟᱨᱚᱛ ᱥᱚᱨᱠᱟᱨ ᱯᱨᱚᱫᱷᱟᱱ ᱢᱚᱱᱛᱨᱤ ᱥᱩᱨᱡᱚ ᱜᱷᱚᱨ ᱢᱩᱯᱷᱛ ᱵᱤᱡᱽᱞᱤ ᱡᱳᱡᱚᱱᱟᱭ ᱥᱟᱯᱲᱟᱣ ᱟᱠᱟᱫᱟ᱾ ᱵᱷᱟᱨᱚᱛ ᱨᱮᱱ ᱥᱤᱨᱟᱹ ᱢᱚᱱᱛᱨᱤ ᱱᱚᱨᱮᱱᱫᱨᱚ ᱫᱟᱢᱳᱫᱚᱨ ᱢᱳᱫᱤᱡᱤ 2024 ᱥᱟᱞ ᱨᱮᱭᱟᱜ 13 ᱯᱷᱮᱵᱽᱨᱩᱣᱟᱨᱤ ᱦᱤᱞᱳᱜ PMSG ᱡᱳᱡᱚᱱᱟ ᱟᱣᱛᱟᱨᱮ ᱯᱨᱚᱫᱷᱟᱱ ᱢᱚᱱᱛᱨᱤ ᱥᱩᱨᱡᱚ ᱜᱷᱚᱨ ᱢᱩᱯᱷᱛ ᱵᱤᱡᱽᱞᱤ ᱯᱨᱚᱠᱚᱞᱯᱚᱭ ᱩᱪᱷᱟᱹᱱ ᱥᱟᱹᱨᱤ ᱠᱮᱜᱼᱟ᱾ ᱱᱚᱣᱟ ᱡᱳᱡᱚᱱᱟ ᱜᱮ ᱯᱨᱚᱫᱷᱟᱱ ᱢᱚᱱᱛᱨᱤ ᱥᱩᱨᱡᱳᱫᱚᱭ ᱡᱳᱡᱚᱱᱟ ᱧᱩᱛᱩᱢ ᱛᱮ ᱛᱟᱦᱮᱸ ᱠᱟᱱᱟ᱾ ᱯᱨᱚᱫᱷᱟᱱ ᱢᱚᱱᱛᱨᱤ ᱥᱩᱨᱡᱚ ᱜᱷᱚᱨ ᱢᱩᱯᱷᱛ ᱵᱤᱡᱽᱞᱤ ᱡᱳᱡᱚᱱᱟ ᱨᱮᱭᱟᱜ ᱡᱚᱥ ᱠᱚ᱾ ᱢᱤᱫ ᱟᱱᱟᱜ ᱡᱚᱥ, ᱵᱷᱟᱨᱚᱛ ᱥᱚᱨᱠᱟᱨ ᱯᱨᱚᱫᱷᱟᱱ ᱢᱚᱱᱛᱨᱤ ᱥᱩᱨᱡᱚ ᱜᱷᱚᱨ ᱢᱩᱯᱷᱛ ᱵᱤᱡᱽᱞᱤ ᱡᱳᱡᱚᱱᱟ ᱵᱟᱨᱮᱛᱮ 75,021 ᱠᱳᱴᱤ ᱴᱟᱠᱟ ᱨᱮᱭᱟᱜ ᱵᱟᱡᱮᱴ ᱮ ᱴᱷᱟᱲᱟᱣ ᱟᱠᱟᱫᱟ᱾ 1 ᱠᱳᱴᱤ ᱚᱲᱟᱜ ᱪᱷᱟᱫᱽ ᱨᱮ ᱥᱳᱞᱟᱨ ᱯᱮᱱᱮᱞ ᱛᱷᱟᱯᱚᱱ ᱠᱟᱛᱮ ᱵᱤᱡᱽᱞᱤ ᱛᱮᱭᱟᱨ ᱠᱟᱜ ᱥᱟᱶᱛᱮ ᱵᱤᱡᱽᱞᱤ ᱡᱳᱜᱟᱱ ᱨᱮᱭᱟᱜ ᱩᱯᱟᱹᱭ ᱠᱟᱜ᱾ ᱵᱟᱨ ᱟᱱᱟᱜ ᱡᱚᱥ, ᱱᱚᱣᱟ ᱫᱚ ᱨᱮᱸᱜᱮᱡ ᱚᱨᱮᱡ ᱟᱨ ᱛᱟᱞᱢᱟ ᱜᱷᱟᱨᱚᱸᱡᱽ ᱨᱮ ᱵᱤᱡᱽᱞᱤ ᱵᱤᱞ ᱮ ᱠᱚᱢᱟᱣᱟ, ᱡᱟᱦᱟᱸ ᱫᱚ ᱱᱟᱜᱟᱨᱤᱭᱟᱹ ᱠᱚ ᱟᱭ ᱵᱟᱲᱦᱟᱣ ᱨᱮᱭ ᱥᱚᱦᱮᱫ ᱠᱚᱣᱟ ᱟᱨ ᱟᱠᱚᱣᱟᱜ ᱵᱤᱡᱽᱞᱤ ᱪᱟᱹᱦᱤᱫᱟ ᱯᱩᱨᱚᱱ ᱨᱮᱭ ᱜᱚᱲᱚ ᱟᱠᱚᱣᱟ᱾ ᱯᱮ ᱟᱱᱟᱜ ᱡᱚᱥ, ᱪᱷᱟᱫᱽ ᱨᱮ ᱥᱳᱞᱟᱨ ᱯᱮᱱᱮᱞ ᱛᱷᱟᱯᱚᱱ ᱠᱷᱟᱹᱛᱤᱨ ᱜᱷᱟᱨᱚᱸᱡᱽ ᱯᱤᱪᱷᱤ 300 ᱤᱭᱩᱱᱤᱴ ᱫᱷᱟᱹᱵᱤᱡ ᱵᱤᱡᱽᱞᱤ ᱪᱷᱟᱹᱲ ᱠᱚ ᱧᱟᱢᱟ᱾ ᱱᱚᱣᱟ ᱥᱳᱞᱟᱨ ᱯᱮᱱᱮᱞ ᱠᱷᱚᱱ ᱵᱟᱹᱲᱛᱤ ᱛᱮᱭᱟᱨ ᱵᱤᱡᱽᱞᱤ ᱟᱠᱷᱨᱤᱧ ᱠᱟᱛᱮ ᱠᱚ ᱟᱭ ᱫᱟᱲᱮᱭᱟᱜᱼᱟ᱾ ᱯᱩᱱ ᱟᱱᱟᱜ ᱡᱚᱥ, ᱥᱚᱨᱠᱟᱨ ᱥᱳᱞᱟᱨ ᱯᱮᱱᱮᱞ ᱫᱟᱲᱮ ᱵᱮᱣᱦᱟᱨ ᱠᱟᱛᱮ ᱱᱟᱜᱟᱨᱤᱭᱟᱹ ᱠᱚ ᱩᱫᱽᱜᱟᱹᱣ ᱨᱮ ᱯᱚᱨᱤᱠᱚᱞᱯᱚᱱᱟᱭ ᱦᱟᱛᱟᱣ ᱟᱠᱟᱫᱟ᱾ ᱢᱚᱬᱮ ᱟᱱᱟᱜ ᱡᱚᱥ, ᱱᱚᱣᱟ ᱡᱳᱡᱚᱱᱟ ᱛᱟᱞᱟᱛᱮ ᱡᱤᱵᱟᱥᱥᱚ ᱡᱟᱞᱟᱱᱤ, ᱢᱮᱱᱫᱚ ᱠᱚᱭᱞᱟ ᱛᱮ ᱛᱮᱭᱟᱨ ᱵᱤᱡᱽᱞᱤ, ᱫᱟᱜ ᱛᱮ ᱛᱮᱭᱟᱨ ᱵᱤᱡᱽᱞᱤ, ᱰᱤᱡᱮᱞ ᱛᱮ ᱛᱮᱭᱟᱨ ᱵᱤᱡᱽᱞᱤ ᱟᱨ ᱯᱚᱨᱚᱢᱟᱱᱩ ᱛᱮ ᱛᱮᱭᱟᱨ ᱵᱤᱡᱽᱞᱤ ᱪᱮᱛᱟᱱ ᱵᱷᱚᱨᱥᱟ ᱠᱚᱢᱟᱣ ᱠᱟᱜ᱾ ᱛᱩᱨᱩᱭ ᱟᱱᱟᱜ ᱡᱚᱥ, ᱱᱚᱣᱟ ᱛᱟᱞᱟᱛᱮ ᱯᱳᱣᱨᱚ ᱥᱚᱝᱥᱛᱷᱟ ᱟᱨ ᱯᱚᱧᱪᱟᱭᱮᱛ ᱠᱚ ᱟᱠᱚᱣᱟᱜ ᱮᱞᱟᱠᱟ ᱨᱮ ᱚᱲᱟᱜ ᱪᱷᱟᱫᱽ ᱨᱮ ᱥᱳᱞᱟᱨ ᱯᱮᱱᱮᱞ ᱵᱮᱵᱚᱥᱛᱟ ᱯᱟᱥᱱᱟᱣ ᱨᱮ ᱩᱫᱽᱜᱟᱹᱣ ᱠᱚ᱾ ᱮᱭᱟᱭ ᱟᱱᱟᱜ ᱡᱚᱥ, ᱟᱛᱩ ᱚᱲᱟᱜ ᱮᱞᱟᱠᱟ ᱨᱮᱭᱟᱜ ᱚᱲᱟᱜ ᱪᱷᱟᱫᱽ ᱨᱮ ᱥᱳᱞᱟᱨ ᱯᱮᱱᱮᱞ ᱞᱟᱹᱜᱤᱫ ᱨᱳᱞ ᱢᱚᱰᱮᱞ ᱦᱤᱥᱟᱹᱵ ᱛᱮ ᱠᱟᱹᱢᱤ ᱞᱟᱹᱜᱤᱫ ᱫᱤᱥᱚᱢ ᱨᱮᱭᱟᱜ ᱡᱮᱞᱟ ᱯᱤᱪᱷᱤ ᱢᱤᱫᱴᱟᱝ ᱢᱚᱰᱮᱞ ᱥᱳᱞᱟᱨ ᱟᱛᱩ ᱛᱮᱭᱟᱨ ᱦᱩᱭᱩᱜᱼᱟ᱾ ᱤᱨᱟᱹᱞ ᱟᱱᱟᱜ ᱡᱚᱥ, ᱥᱚᱨᱠᱟᱨ 2027 ᱥᱟᱞ ᱢᱩᱫᱽ ᱛᱮ 10 ᱠᱳᱴᱤ ᱜᱷᱟᱨᱚᱸᱡᱽ ᱨᱮ ᱥᱳᱞᱟᱨ ᱯᱮᱱᱮᱞ ᱛᱷᱟᱯᱚᱱ ᱨᱮᱭᱟᱜ ᱡᱚᱥ ᱮ ᱫᱚᱦᱚ ᱟᱠᱟᱫᱟ᱾ ᱟᱨᱮ ᱟᱱᱟᱜ ᱡᱚᱥ, ᱥᱳᱞᱟᱨ ᱯᱮᱱᱮᱞ ᱛᱟᱞᱟᱛᱮ ᱵᱤᱡᱽᱞᱤ ᱛᱮᱭᱟᱨ ᱠᱟᱛᱮ ᱫᱤᱥᱚᱢ ᱨᱮᱭᱟᱜ ᱦᱚᱭ ᱦᱤᱸᱥᱤᱫ ᱦᱚᱸ ᱱᱟᱯᱟᱭ ᱫᱚᱦᱚ ᱠᱟᱜ, ᱢᱮᱱᱫᱚ ᱵᱤᱥᱥᱚ ᱩᱥᱱᱟᱭᱚᱱ ᱥᱮ ᱫᱷᱟᱹᱨᱛᱤ ᱡᱟᱠᱟᱛ ᱞᱚᱞᱚ ᱨᱮᱭᱟᱜ ᱠᱟᱛᱷᱟ ᱠᱚ ᱩᱭᱦᱟᱹᱨ ᱠᱟᱛᱮ ᱜᱮ ᱱᱚᱣᱟ ᱥᱳᱞᱟᱨ ᱯᱮᱱᱮᱞ ᱥᱮ ᱵᱮᱲᱟ ᱛᱟᱨᱟᱥ ᱵᱮᱣᱦᱟᱨ ᱠᱟᱛᱮ ᱛᱮᱭᱟᱨ ᱵᱤᱡᱽᱞᱤ ᱫᱚ ᱵᱤᱥᱮᱥ ᱠᱟᱭᱛᱮ ᱞᱟᱹᱠᱛᱤᱭᱟᱱᱟ᱾ 10 ᱟᱱᱟᱜ ᱡᱚᱥ, 2030 ᱥᱟᱞ ᱛᱟᱞᱟᱛᱮ 500 ᱠᱤᱞᱳᱣᱟᱴ ᱦᱟᱹᱨᱭᱟᱹᱲ ᱡᱟᱞᱟᱱᱤ ᱛᱮᱭᱟᱨ ᱠᱷᱮᱢᱚᱛᱟ ᱟᱨᱡᱟᱣ ᱠᱟᱜ᱾ 11 ᱟᱱᱟᱜ ᱡᱚᱥ, 2030 ᱥᱟᱞ ᱢᱩᱫᱽᱨᱮ ᱦᱟᱹᱨᱭᱟᱹᱲ ᱡᱟᱞᱟᱱᱤ ᱨᱮᱭᱟᱜ ᱪᱟᱹᱦᱤᱫᱟ 50% ᱯᱩᱨᱩᱱ ᱠᱟᱜ᱾ 12 ᱟᱱᱟᱜ ᱡᱚᱥ, ᱠᱟᱨᱵᱚᱱ ᱚᱰᱚᱝ ᱠᱷᱮᱢᱚᱛᱟ 45% ᱞᱟᱛᱟᱨ ᱨᱮ ᱟᱬᱜᱚ ᱠᱟᱜ᱾ 13 ᱟᱱᱟᱜ ᱡᱚᱥ, 2070 ᱥᱟᱞ ᱛᱮ ᱱᱮᱴ ᱠᱟᱨᱵᱚᱱ ᱡᱤᱨᱳ ᱨᱮ ᱟᱹᱜᱩᱭ ᱦᱩᱭᱩᱜᱼᱟ᱾ 14 ᱟᱱᱟᱜ ᱡᱚᱥ, ᱤᱱᱟᱹ ᱪᱷᱟᱰᱟ ᱦᱚᱸ ᱟᱭ ᱩᱯᱟᱹᱭ ᱵᱟᱲᱦᱟᱣ ᱠᱟᱜ, ᱵᱤᱡᱽᱞᱤ ᱵᱤᱞ ᱠᱚᱢᱟᱣ ᱠᱟᱜ, ᱥᱟᱶᱛᱮ ᱱᱟᱜᱟᱨᱤᱭᱟᱹ ᱠᱚ ᱞᱟᱹᱜᱤᱫ ᱠᱟᱹᱢᱤ ᱟᱣᱛᱟᱱ ᱨᱮᱭᱟᱜ ᱥᱩᱡᱳᱜᱽ ᱠᱚ ᱛᱮᱭᱟᱨ ᱠᱟᱜ᱾ ᱯᱨᱚᱫᱷᱟᱱ ᱢᱚᱱᱛᱨᱤ ᱥᱩᱨᱡᱚ ᱜᱷᱚᱨ ᱢᱩᱯᱷᱛ ᱵᱤᱡᱽᱞᱤ ᱡᱳᱡᱚᱱᱟ ᱨᱮᱭᱟᱜ ᱥᱩᱵᱤᱫᱷᱟ ᱠᱚ᱾ ᱢᱤᱫ ᱟᱱᱟᱜ ᱥᱩᱵᱤᱫᱷᱟ, ᱫᱤᱥᱚᱢ ᱨᱮᱭᱟᱜ ᱡᱟᱹᱥᱛᱤ ᱮᱞᱟᱠᱟ ᱨᱮᱜᱮ ᱥᱮᱨᱢᱟ ᱨᱮᱭᱟᱜ 6 ᱠᱷᱚᱱ 8 ᱪᱟᱸᱫᱚ ᱦᱟᱹᱵᱤᱡ ᱵᱮᱲᱟ ᱛᱟᱨᱟᱥ ᱵᱮᱣᱦᱟᱨ ᱠᱟᱛᱮ ᱥᱳᱞᱟᱨ ᱯᱮᱱᱮᱞ ᱛᱮ ᱵᱤᱡᱽᱞᱤ ᱛᱮᱭᱟᱨ ᱜᱟᱱᱚᱜᱼᱟ᱾ ᱵᱟᱨ ᱟᱱᱟᱜ ᱥᱩᱵᱤᱫᱷᱟ, ᱥᱩᱵᱤᱫᱷᱟ ᱵᱷᱳᱜᱤ ᱠᱚ ᱥᱚᱨᱠᱟᱨ ᱠᱷᱚᱱ ᱥᱚᱨᱟᱥᱚᱨᱤ ᱵᱮᱝᱠ ᱮᱠᱟᱣᱩᱱᱴ ᱨᱮ ᱢᱤᱫ ᱠᱟᱞᱤᱱ ᱵᱷᱚᱨᱛᱩᱠᱤ ᱠᱚ ᱧᱟᱢᱟ, ᱥᱟᱶᱛᱮ ᱵᱮᱝᱠ ᱠᱷᱚᱱ 3 ᱠᱤᱞᱳᱣᱟᱴ ᱫᱷᱟᱹᱵᱤᱡ ᱥᱳᱞᱟᱨ ᱯᱮᱱᱮᱞ ᱵᱟᱠᱷᱨᱟ ᱛᱮ 2 ᱞᱟᱠᱷ ᱴᱟᱠᱟ ᱫᱷᱟᱹᱵᱤᱡ ᱨᱤᱱ ᱥᱮ ᱞᱳᱱ, 7% ᱦᱟᱨ ᱛᱮ 10 ᱵᱚᱪᱷᱚᱨ ᱞᱟᱹᱜᱤᱫ ᱠᱚ ᱧᱟᱢ ᱫᱟᱲᱮᱭᱟᱜᱼᱟ᱾ ᱯᱮ ᱟᱱᱟᱜ ᱥᱩᱵᱤᱫᱷᱟ, ᱥᱮᱨᱢᱟ ᱨᱮ 15,000 ᱠᱷᱚᱱ 18,000 ᱫᱷᱟᱹᱵᱤᱡ ᱠᱟᱹᱣᱰᱤ ᱥᱟᱧᱪᱟᱣ ᱠᱟᱜ ᱥᱟᱶᱛᱮ 1 ᱠᱳᱴᱤ ᱜᱷᱟᱨᱚᱸᱡᱽ ᱵᱤᱱᱟᱹ ᱜᱚᱱᱚᱝ ᱛᱮ ᱵᱤᱡᱽᱞᱤ ᱠᱚ ᱧᱟᱢᱟ᱾ ᱯᱩᱱ ᱟᱱᱟᱜ ᱥᱩᱵᱤᱫᱷᱟ, ᱴᱮᱠᱥᱚᱭ ᱡᱟᱞᱟᱱᱤ ᱛᱮᱭᱟᱨ ᱥᱟᱶᱛᱮ ᱯᱟᱹᱨᱩᱠᱷᱤᱭᱟᱹ ᱡᱩᱣᱟᱹᱱ ᱠᱚ ᱠᱟᱹᱢᱤ ᱠᱚ ᱧᱟᱢᱟ᱾ ᱢᱚᱬᱮ ᱟᱱᱟᱜ ᱥᱩᱵᱤᱫᱷᱟ, 1 ᱠᱤᱞᱳᱣᱟᱴ ᱥᱤᱥᱴᱮᱢ ᱞᱟᱹᱜᱤᱫ 30,000 ᱠᱟᱹᱣᱰᱤ, 2 ᱠᱤᱞᱳᱣᱟᱴ ᱥᱤᱥᱴᱮᱢ ᱞᱟᱹᱜᱤᱫ ᱛᱮ 60,000 ᱠᱟᱹᱣᱰᱤ ᱟᱨ 3 ᱠᱤᱞᱳᱣᱟᱴ ᱥᱤᱥᱴᱮᱢ ᱞᱟᱹᱜᱤᱫ ᱛᱮ 78,000 ᱠᱟᱹᱣᱰᱤ ᱵᱷᱚᱨᱛᱩᱠᱤ ᱠᱚ ᱧᱟᱢᱟ᱾ ᱛᱩᱨᱩᱭ ᱟᱱᱟᱝ ᱥᱩᱵᱤᱫᱷᱟ, ᱜᱷᱟᱨᱚᱸᱡᱽ ᱨᱮ ᱟᱭ ᱵᱟᱲᱦᱟᱣ ᱢᱮᱱᱫᱚ 300 ᱤᱭᱩᱱᱤᱴ ᱠᱷᱚᱱ ᱪᱮᱛᱟᱱ ᱵᱤᱡᱽᱞᱤ ᱥᱚᱨᱠᱟᱨ ᱴᱷᱮᱱ ᱟᱠᱷᱨᱤᱧ ᱠᱟᱛᱮ ᱠᱟᱹᱣᱰᱤ ᱯᱟᱹᱛᱤ ᱠᱚ ᱟᱭ ᱫᱟᱲᱮᱭᱟᱜᱼᱟ᱾ ᱯᱨᱚᱫᱷᱟᱱ ᱢᱚᱱᱛᱨᱤ ᱥᱩᱨᱡᱚ ᱜᱷᱚᱨ ᱢᱩᱯᱷᱛ ᱵᱤᱡᱽᱞᱤ ᱡᱳᱡᱚᱱᱟ ᱨᱮᱭᱟᱜ ᱚᱨᱡᱚ ᱠᱚ᱾ ᱢᱤᱫ ᱟᱱᱟᱜ ᱚᱨᱡᱚ, ᱵᱷᱟᱨᱚᱛ ᱫᱤᱥᱚᱢ ᱫᱚ ᱫᱷᱟᱹᱨᱛᱤ ᱨᱮᱭᱟᱜ 3 ᱱᱚᱢᱵᱚᱨ ᱡᱟᱞᱟᱱᱤ ᱠᱤᱨᱤᱧ ᱟᱱᱟᱝ ᱫᱤᱥᱚᱢ ᱠᱟᱱᱟ ᱟᱨ ᱥᱳᱞᱟᱨ ᱫᱟᱲᱮ ᱥᱮᱡ ᱛᱮᱫᱚ 5 ᱱᱚᱢᱵᱚᱨ ᱫᱤᱥᱚᱢ ᱠᱟᱱᱟ᱾ ᱯᱟᱨᱚᱢᱮᱱ 8 ᱥᱮᱨᱢᱟ ᱨᱮ ᱫᱤᱥᱚᱢ ᱨᱮ ᱥᱳᱞᱟᱨ ᱠᱷᱮᱢᱚᱛᱟ 30 ᱜᱩᱱᱟᱹᱱ ᱵᱟᱲᱦᱟᱣ ᱟᱠᱟᱱᱟ᱾ 2025 ᱥᱟᱞ ᱨᱮᱭᱟᱜ ᱢᱟᱨᱪ ᱫᱷᱟᱹᱵᱤᱡ ᱛᱮ 81.81 ᱜᱤᱜᱟᱣᱟᱴ ᱨᱮ ᱛᱤᱸᱜᱩ ᱟᱠᱟᱱᱟ᱾ ᱵᱟᱨ ᱟᱱᱟᱜ ᱚᱨᱡᱚ, 2025 ᱥᱟᱞ ᱨᱮᱭᱟᱜ ᱢᱟᱨᱪ ᱫᱷᱟᱹᱵᱤᱡ ᱛᱮ ᱱᱚᱣᱟ ᱯᱨᱚᱠᱚᱞᱯᱚ ᱨᱮᱭᱟᱜ ᱟᱹᱜᱩᱣᱟᱹᱱ ᱧᱮᱞ ᱧᱟᱢ ᱟᱠᱟᱱᱟ᱾ ᱢᱮᱱᱫᱚ ᱪᱚᱱᱰᱤᱜᱚᱲ, ᱫᱚᱢᱚᱱ, ᱫᱤᱭᱩ ᱯᱚᱱᱚᱛ ᱨᱮᱭᱟᱜ ᱥᱚᱨᱠᱟᱨᱤ ᱪᱷᱟᱫᱽ ᱨᱮ 100% ᱥᱳᱞᱟᱨ ᱯᱮᱱᱮᱞ ᱵᱟᱹᱭᱥᱟᱹᱣ ᱠᱟᱛᱮ ᱫᱤᱥᱚᱢ ᱨᱮ ᱟᱹᱜᱩᱣᱟᱹᱱᱫᱟᱨ ᱞᱮᱠᱟᱛᱮ ᱢᱟᱹᱱ ᱠᱚ ᱧᱟᱢ ᱟᱠᱟᱫᱟ᱾ ᱟᱨᱦᱚᱸ ᱱᱚᱛᱮ ᱨᱟᱡᱚᱥᱛᱷᱟᱱ, ᱜᱩᱡᱽᱨᱟᱴ, ᱢᱚᱦᱟᱨᱟᱥᱴᱨᱚ ᱟᱨ ᱛᱟᱢᱤᱞᱱᱟᱲᱩ ᱯᱚᱱᱚᱛ ᱠᱚᱦᱚᱸ ᱵᱷᱟᱹᱜᱤ ᱠᱚ ᱯᱟᱨᱯᱷᱚᱨᱢ ᱟᱠᱟᱫᱟ᱾ ᱯᱮ ᱟᱱᱟᱜ ᱚᱨᱡᱚ, ᱱᱚᱣᱟ ᱯᱨᱚᱠᱚᱞᱯᱚ ᱫᱚ ᱥᱮᱨᱢᱟ ᱨᱮ 1600 ᱠᱳᱴᱤ ᱴᱟᱠᱟᱭ ᱥᱟᱧᱪᱟᱣ ᱮᱫᱟ᱾ ᱯᱨᱚᱫᱷᱟᱱ ᱢᱚᱱᱛᱨᱤ ᱥᱩᱨᱡᱚ ᱜᱷᱚᱨ ᱢᱩᱯᱷᱛ ᱵᱤᱡᱽᱞᱤ ᱡᱳᱡᱚᱱᱟ ᱨᱮ ᱨᱟᱹᱥᱤᱭᱟᱹ ᱵᱟᱨᱮᱛᱮ ᱚᱠᱟ ᱞᱮᱠᱟᱛᱮᱢ ᱟᱨᱫᱟᱥᱚᱜᱼᱟ? ᱯᱳᱭᱞᱳ ᱛᱮ pmsuryaghar.gov.in/an/home portal ᱨᱮ ᱧᱩᱛᱩᱢ ᱨᱮᱡᱤᱥᱴᱟᱨ ᱦᱩᱭᱩᱜᱼᱟ᱾ ᱤᱱᱟᱹ ᱛᱟᱭᱚᱢ ᱵᱤᱡᱽᱞᱤ ᱵᱤᱞ ᱨᱮᱭᱟᱜ ᱵᱚᱨᱱᱚᱱᱟ ᱮᱢᱚᱜ ᱦᱩᱭᱩᱜᱼᱟ, ᱢᱮᱱᱫᱚ ᱯᱚᱱᱚᱛ ᱨᱮᱭᱟᱜ ᱧᱩᱛᱩᱢ, ᱵᱤᱡᱽᱞᱤ ᱵᱤᱞᱦᱟᱹᱣ ᱥᱚᱝᱥᱛᱷᱟᱣᱟᱜ ᱧᱩᱛᱩᱢ, ᱨᱟᱹᱥᱤᱭᱟᱹ ᱱᱚᱢᱵᱚᱨ ᱮᱢᱟᱱ᱾ ᱤᱱᱟᱹ ᱛᱟᱭᱚᱢ ᱥᱳᱞᱟᱨ ᱯᱮᱱᱮᱞ ᱮᱨᱤᱭᱟ ᱥᱟᱶᱛᱮ ᱟᱨᱫᱟᱥ ᱥᱟᱠᱟᱢ ᱡᱚᱢᱟᱭ ᱦᱩᱭᱩᱜᱼᱟ᱾ ᱤᱱᱟᱹ ᱛᱟᱭᱚᱢ ᱫᱚ ᱥᱚᱨᱠᱟᱨᱤ ᱚᱱᱩᱢᱳᱫᱚᱱ ᱧᱟᱢ ᱟᱠᱟᱫ ᱟᱠᱷᱨᱤᱧᱤᱭᱟᱹ ᱠᱚᱣᱟᱜ ᱛᱟᱹᱞᱤᱠᱟ ᱠᱷᱚᱱ ᱢᱤᱫᱴᱟᱝ ᱟᱠᱷᱨᱤᱧᱤᱭᱟᱹ ᱵᱟᱪᱷᱱᱟᱣ ᱦᱩᱭᱩᱜᱼᱟ᱾ ᱤᱱᱟᱹ ᱛᱟᱭᱚᱢ ᱛᱮ ᱟᱠᱷᱨᱤᱧᱤᱭᱟᱹ ᱥᱳᱞᱟᱨ ᱯᱮᱱᱮᱞ ᱮ ᱛᱷᱟᱯᱚᱱᱟ, ᱧᱮᱧᱮᱞ ᱟᱨ ᱡᱚᱜᱟᱲ ᱞᱟᱹᱜᱤᱫ ᱛᱮᱭ ᱟᱨᱫᱟᱥᱚᱜᱼᱟ᱾ ᱢᱟ ᱮᱱᱠᱷᱟᱱ ᱨᱮᱸᱜᱮᱡ ᱚᱨᱮᱡ ᱟᱨ ᱛᱟᱞᱢᱟ ᱜᱷᱟᱨᱚᱸᱡᱽ ᱨᱮᱱ ᱱᱟᱜᱟᱨᱤᱭᱟᱹ ᱠᱚ ᱯᱨᱚᱫᱷᱟᱱ ᱢᱚᱱᱛᱨᱤ ᱥᱩᱨᱡᱚ ᱜᱷᱚᱨ ᱢᱩᱯᱷᱛ ᱵᱤᱡᱽᱞᱤ ᱡᱳᱡᱚᱱᱟ ᱨᱮ ᱨᱟᱹᱥᱤᱭᱟᱹ ᱵᱮᱱᱟᱣ ᱠᱟᱛᱮ ᱥᱟᱱᱟᱢ ᱞᱮᱠᱟᱱ ᱥᱩᱵᱤᱫᱷᱟ ᱵᱚᱱ ᱦᱟᱛᱟᱣ ᱡᱚᱝ ᱢᱟ ᱟᱨ ᱥᱟᱶᱛᱮ ᱫᱷᱟᱹᱨᱛᱤ ᱨᱮᱭᱟᱜ ᱦᱚᱭ ᱦᱤᱸᱥᱤᱫ ᱱᱟᱯᱟᱭ ᱫᱚᱦᱚᱭ ᱨᱮᱭᱟᱜ ᱨᱮ ᱥᱚᱨᱠᱟᱨ ᱵᱚᱱ ᱥᱚᱦᱮᱫᱮᱭᱟ᱾ ᱯᱤᱮᱢ ᱥᱩᱨᱭᱟ ᱜᱷᱟᱨ ᱢᱩᱯᱷᱛ ᱵᱤᱡᱽᱞᱤ ᱡᱳᱡᱚᱱᱟ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱜᱩᱨᱩᱯᱚᱫᱚ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱫᱩᱨᱩᱢᱡᱟᱜ ᱥᱮᱨᱮᱧ, ᱥᱮᱨᱮᱧ ᱮᱫᱟᱭ ᱯᱷᱤᱞᱤᱯ ᱢᱟᱨᱰᱤ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱷᱤᱞᱟᱹ ᱞᱮ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱷᱤᱞᱟᱹ ᱞᱮ᱾ ᱥᱩᱫ ᱠᱚᱨᱮᱧ ᱵᱟᱦᱟ ᱞᱮᱫ ᱢᱮ, ᱦᱚᱴᱚᱜ ᱠᱚᱨᱮᱧ ᱢᱟᱞᱟ ᱞᱮᱫ ᱢᱮ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ, ᱦᱤᱲᱤᱧ ᱠᱤᱫᱤᱧᱟ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ᱾ ᱮᱸᱜᱟ ᱟᱯᱟ ᱠᱩᱥᱤᱛᱮ ᱥᱟᱺᱜᱤᱧ ᱨᱮᱠᱚ ᱜᱚᱝ ᱠᱟᱫᱤᱧᱟ᱾ ᱮᱸᱜᱟ ᱟᱯᱟ ᱠᱩᱥᱤᱛᱮ ᱥᱟᱺᱜᱤᱧ ᱨᱮᱠᱚ ᱜᱚᱝ ᱠᱟᱫᱤᱧᱟ᱾ ᱟᱢ ᱩᱭᱦᱟᱹᱨ ᱛᱮ ᱜᱟᱛᱮ ᱟᱢ ᱫᱤᱥᱟᱹ ᱛᱮ ᱠᱟᱫᱟᱢ ᱵᱟᱦᱟ ᱰᱟᱹᱨ ᱠᱚᱨᱮᱧ ᱡᱟᱯᱟᱜ ᱵᱟᱲᱟᱭᱟ, ᱡᱟᱯᱟᱜ ᱵᱟᱲᱟᱭᱟ᱾ ᱠᱟᱫᱟᱢ ᱵᱟᱦᱟ ᱰᱟᱹᱨ ᱠᱚᱨᱮᱧ ᱡᱟᱯᱟᱜ ᱵᱟᱲᱟᱭᱟ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱷᱤᱞᱟᱹ ᱞᱮ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱷᱤᱞᱟᱹ ᱞᱮ᱾ ᱥᱩᱫ ᱠᱚᱨᱮᱧ ᱵᱟᱦᱟ ᱞᱮᱫ ᱢᱮ, ᱦᱚᱴᱚᱜ ᱠᱚᱨᱮᱧ ᱢᱟᱞᱟ ᱞᱮᱫ ᱢᱮ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ, ᱦᱤᱲᱤᱧ ᱠᱤᱫᱤᱧᱟ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ᱾ ᱮᱸᱜᱟ ᱟᱯᱟ ᱠᱷᱩᱥᱤᱛᱮ ᱥᱟᱺᱜᱤᱧ ᱨᱮᱠᱚ ᱜᱚᱝ ᱠᱟᱫᱤᱧᱟ᱾ ᱮᱸᱜᱟ ᱟᱯᱟ ᱠᱷᱩᱥᱤᱛᱮ ᱥᱟᱺᱜᱤᱧ ᱨᱮᱠᱚ ᱜᱚᱝ ᱠᱟᱫᱤᱧᱟ᱾ ᱟᱢ ᱩᱭᱦᱟᱹᱨ ᱛᱮ ᱜᱟᱛᱮ ᱟᱢ ᱫᱤᱥᱟᱹ ᱛᱮ ᱠᱟᱫᱟᱢ ᱵᱟᱦᱟ ᱰᱟᱹᱨ ᱠᱚᱨᱮᱧ ᱡᱟᱯᱟ ᱵᱟᱲᱟᱭᱟ, ᱡᱟᱯᱟ ᱵᱟᱲᱟᱭᱟ᱾ ᱠᱟᱫᱟᱢ ᱵᱟᱦᱟ ᱰᱟᱹᱨ ᱠᱚᱨᱮᱧ ᱡᱟᱯᱟ ᱵᱟᱲᱟᱭᱟ᱾ ᱮᱸᱜᱟ ᱟᱯᱟ ᱠᱷᱩᱥᱤᱛᱮ᱾ ᱠᱟᱫᱟᱢ ᱵᱟᱦᱟ ᱰᱟᱹᱨ ᱠᱚᱨᱮᱧ ᱡᱟᱯᱟ ᱵᱟᱲᱟᱭᱟ᱾ ᱫᱩᱨᱩᱢ ᱡᱟᱜ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱩᱞᱟᱯᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱦᱟᱵᱩᱞ ᱢᱟᱨᱰᱤ ᱟᱨ ᱥᱟᱶᱛᱮᱱ ᱠᱚᱣᱟᱜ ᱥᱮᱨᱮᱧ, ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱥᱚᱨᱱᱚᱢᱚᱭᱤ ᱴᱩᱰᱩ ᱟᱨ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱮᱠᱥᱢᱟᱥ ᱵᱟᱵᱚᱛ ᱛᱷᱩᱛᱤ, ᱛᱷᱩᱛᱤᱭᱟᱭ ᱚᱯᱚᱨᱟᱡᱤᱛᱟ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱥᱚᱨᱳᱡᱤᱱᱤ ᱦᱟᱸᱥᱫᱟ᱾ ᱦᱟᱸᱥᱫᱟ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱥᱚᱨᱳᱡᱤᱱᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾